ᱥᱟᱱᱟᱢ ᱠᱚᱜᱮ ᱡᱚᱦᱟᱨ ᱜᱮ ᱵᱚᱭᱦᱟ ᱠᱚ᱾ ᱱᱚᱣᱟ ᱟᱵᱚ ᱵᱷᱟᱨᱚᱛ ᱫᱤᱥᱚᱢ ᱨᱮ ᱯᱟᱭᱥᱟ ᱠᱷᱟᱹᱛᱤᱨ ᱟᱹᱰᱤ ᱞᱮᱠᱟᱱᱟᱜ ᱯᱷᱨᱚᱰ ᱪᱟᱞᱟᱜ ᱠᱟᱱᱟ ᱟᱨ ᱟᱭᱢᱟ ᱦᱚᱲ ᱠᱚ ᱯᱷᱨᱚᱰ ᱦᱚᱪᱚ ᱠᱟᱱᱟ ᱯᱟᱭᱥᱟ ᱠᱷᱟᱹᱛᱤᱨ ᱛᱮ᱾ ᱛᱚ ᱵᱚᱭᱦᱟ ᱠᱚ, ᱟᱯᱮ ᱴᱷᱮᱱ ᱤᱧ ᱱᱚᱣᱟ ᱜᱤᱧ ᱢᱮᱱᱫᱟ, ᱟᱯᱮ ᱥᱟᱵᱫᱷᱟᱱ ᱛᱟᱦᱮᱱ ᱛᱟᱵᱚᱱ ᱯᱮ᱾ ᱡᱟᱦᱟᱸᱭ ᱠᱚ ᱜᱩᱜᱚᱞ ᱯᱮ, ᱯᱷᱳᱱ ᱯᱮ ᱟᱨ ᱯᱷᱮᱥᱵᱩᱠ, ᱦᱳᱣᱟᱴᱥᱚᱯ ᱱᱚᱝᱠᱟᱱᱟᱜ ᱯᱞᱮᱴᱯᱷᱚᱨᱢ ᱯᱮ ᱪᱟᱞᱟᱣ ᱮᱫᱟ, ᱛᱚ ᱟᱯᱮ ᱥᱟᱵᱫᱷᱟᱱ ᱛᱟᱦᱮᱱ ᱛᱟᱵᱚᱱ ᱯᱮ, ᱯᱩᱨᱟᱹ ᱥᱤᱠᱤᱭᱩᱨᱤᱴᱤ ᱛᱟᱦᱮᱱ ᱛᱟᱵᱚᱱ ᱯᱮ᱾ ᱡᱟᱦᱟᱸ ᱫᱚ ᱢᱤᱫᱴᱮᱡ ᱵᱷᱤᱰᱤᱭᱳᱧ ᱩᱫᱩᱜ ᱯᱮ ᱜᱮ ᱟᱨ ᱨᱮᱠᱚᱨᱰᱤᱝ ᱤᱧ ᱩᱫᱩᱜ ᱯᱮ ᱜᱮ, ᱪᱮᱫ ᱞᱮᱠᱟ ᱢᱮᱥᱮᱡᱽ ᱠᱚ ᱠᱩᱞ ᱮᱫᱟ ᱟᱨ ᱚᱱᱠᱟᱛᱮ ᱟᱭᱢᱟ ᱦᱚᱲ ᱠᱚ ᱯᱷᱨᱚᱰ ᱦᱚᱪᱚ ᱠᱟᱱᱟ᱾ ᱫᱮᱞᱟ ᱛᱚᱵᱮ ᱚᱱᱟ ᱢᱮᱥᱮᱡᱽ ᱵᱚᱱ ᱧᱮᱞ ᱠᱟᱜ ᱜᱮ᱾ जी, अस्सलाम वालेकुम। जमजम इलेक्ट्रॉनिक्स की तरफ से बात कर रहा हूँ। देखिए, आपने अभी एक ऐड हमें शेयर किया है व्हाट्सएप पे, फेसबुक पेज पे आपने हमें फॉलो किया हुआ है। हमारी एक बेस्ट ऑफर चल रही है स्पेशली इंडियन भाइयों के लिए, जिसमें हम 1000 आईफोन और 1000 आईपैड जो है वो लोगों को गिफ्ट कर रहे हैं फ्री ऑफ कॉस्ट में। तो आपका जो नंबर है, आपका जो नाम है, वो हमारी फॉलोइंग लिस्ट में है, तो इसलिए हम आपको एक आईफोन 14 प्रो मैक्स जो है वो जमजम इलेक्ट्रॉनिक्स की तरफ से गिफ्ट कर रहे हैं। आपको और आपकी फैमिली को कंग्रेचुलेशन, मुबारक हो। आपके ये जो टोटल गिफ्ट्स हैं, ये मुंबई कोरियर हेड ऑफिस में पहुंचे हुए हैं। तो मैं आपको कोरियर हेड ऑफिस का व्हाट्सअप नंबर सेंड कर रहा हूं आपकी व्हाट्सअप पे। आपने उस नंबर पे अभी कॉल लगानी है। अपने व्हाट्सअप से कॉल करके आपने उनको बोलना है कि जमजम इलेक्ट्रॉनिक्स की तरफ से जो आपके पास पार्सल्स आए हैं, उसमें जो बॉक्स नंबर 8 का पार्सल है आईफोन 14 प्रो मैक्स, वो हमारा पार्सल है। आपने अपना नाम उनको बताना है, अपना एड्रेस बताना है। जो भी एड्रेस आप उनको बताएंगे, उसी एड्रेस पे आपका कोरियर आपको मिल जाएगा। ठीक है, अपना बहुत सारा ख्याल रखिएगा। हमारी वीडियोस लाइक करते रहें, शेयर करते रहें दोस्तों के साथ, और जैसे आपको ये पार्सल मिलेगा, आपने उसकी एक शॉर्ट वीडियो बना के हमें ज़रूर सेंड करनी है। ठीक है, अपना बहुत सारा ख्याल रखिएगा। ᱛᱚ ᱵᱚᱭᱦᱟ ᱠᱚ, ᱨᱮᱠᱚᱨᱰᱤᱝ ᱯᱮ ᱟᱸᱡᱚᱢ ᱠᱮᱫ ᱛᱟᱵᱚᱱᱟ ᱟᱨ ᱡᱟᱦᱟᱸ ᱫᱚ ᱢᱮᱥᱮᱡᱽ ᱦᱚᱸᱯᱮ ᱧᱮᱞ ᱠᱮᱫ ᱛᱟᱵᱚᱱᱟ, ᱚᱱᱟᱨᱮ ᱚᱞ ᱢᱮᱱᱟᱜ ᱠᱟᱫᱟ, "छोटा भाई, बड़ा भाई, जमजम इलेक्ट्रॉनिक्स से बात कर रहा हूँ, इंडिया भाइयों के लिए गिफ्ट कर रहा हूँ, आईफोन, आईपैड गिफ्ट कर रहा हूँ और स्मार्ट वॉच", ᱱᱚᱝᱠᱟ ᱩᱱᱤ ᱢᱮᱱᱫᱟ᱾ ᱢᱮᱱᱠᱷᱟᱱ इंडिया भाइयों के लिए से इंडिया फैमिली के लिए सभी बहुत बहुत बधाई है, क्योंकि आप लोग मेरा वीडियो लाइक करते हो, शेयर करते हो और चैनल को सब्सक्राइब करते हो। ᱱᱚᱝᱠᱟᱭ ᱢᱮᱱᱫᱟ, ᱚᱱᱟ ᱠᱷᱟᱹᱛᱤᱨ ᱤᱧ ᱜᱤᱯᱷᱴ ᱤᱧ ᱮᱢᱟ ᱯᱮ ᱠᱟᱱᱟ᱾ ᱛᱚ ᱵᱚᱭᱦᱟ ᱠᱚ, ᱡᱟᱦᱟᱸ ᱢᱮᱥᱮᱡᱽ ᱦᱮᱡ ᱠᱟᱱ ᱚᱱᱟ ᱧᱮᱞ ᱯᱮ, ᱞᱟᱛᱟᱨ ᱨᱮ ᱢᱳᱵᱟᱭᱤᱞ ᱱᱟᱢᱵᱟᱨ ᱢᱮᱱᱟᱜ ᱠᱟᱫᱟ, ᱚᱱᱟᱨᱮ ᱟᱯᱮ ᱟᱞᱚ ᱯᱮ ᱠᱚᱞᱟ, ᱵᱟᱠᱷᱟᱡ ᱟᱯᱮ ᱦᱚᱸ ᱠᱚᱞ ᱠᱟᱛᱮ ᱠᱚ ᱢᱮᱛᱟ ᱯᱮᱭᱟ ᱡᱮᱞᱮᱠᱟ ᱟᱢᱟᱜ ᱜᱤᱯᱷᱴ ᱦᱮᱡ ᱠᱟᱱᱟ, ᱚᱠᱟᱨᱮ ᱰᱮᱞᱤᱵᱷᱟᱨᱤᱜᱼᱟ, ᱱᱚᱣᱟ ᱰᱮᱞᱤᱵᱷᱟᱨᱤ ᱠᱷᱟᱹᱛᱤᱨ ᱯᱟᱭᱥᱟ ᱞᱟᱜᱟᱜᱼᱟ᱾ ᱛᱚ ᱱᱚᱝᱠᱟ ᱟᱯᱮ ᱠᱚ ᱦᱟᱱᱟ ᱱᱚᱣᱟ ᱠᱚ ᱢᱮᱛᱟ ᱯᱮᱭᱟ, ᱞᱟᱞᱚᱪ ᱠᱚ ᱮᱢᱟ ᱯᱮᱭᱟ᱾ ᱢᱮᱱᱠᱷᱟᱱ ᱟᱢ ᱞᱟᱞᱚᱪ ᱞᱮᱱᱠᱷᱟᱱ ᱮᱢ ᱟᱭᱯᱷᱳᱱ, ᱡᱟᱦᱟᱸ ᱫᱚ 80-90 ᱦᱟᱡᱟᱨ ᱴᱟᱠᱟ ᱨᱮᱱᱟᱜ, ᱚᱱᱟ ᱜᱤᱯᱷᱴ ᱟᱢ ᱜᱤᱯᱷᱴ ᱨᱮᱠᱚ ᱮᱢᱟᱢᱟ, ᱡᱟᱦᱟᱸ ᱫᱚ ᱟᱢ 6000 7000 ᱚᱱᱠᱟ ᱮᱢ ᱦᱩᱭᱩᱜ ᱛᱟᱢᱟ᱾ ᱢᱮᱱᱠᱷᱟᱱ ᱩᱱᱤ ᱛᱟᱭᱱᱚᱢ ᱛᱮ ᱵᱞᱚᱠ ᱠᱮᱫ ᱜᱮ ᱟᱭᱟᱜ ᱱᱚᱢᱵᱚᱨ᱾ ᱛᱚ ᱵᱚᱭᱦᱟ ᱠᱚ, ᱵᱟᱯᱮ ᱯᱟᱹᱛᱭᱟᱹᱜ ᱠᱟᱱ ᱠᱷᱟᱡ ᱧᱮᱞ ᱞᱮᱯᱮ ᱵᱷᱤᱰᱤᱭᱳ, ᱤᱱᱟᱹ ᱠᱟᱛᱮ ᱯᱮ ये देख लीजिए, ये कस्टम वाले बैठे हुए हैं। अभी इनके पास काफ़ी सारे पार्सल पड़े हुए हैं, देख लीजिए। अभी इनको पार्सल, हमने पार्सल इनसे रिसीव करना है, इनको 6000 रुपये देना है और आपका पार्सल रिसीव करवाना है, ठीक है। ये देख लीजिए, आपका जो है, ये 8 नंबर का पार्सल है, 8 नंबर का बॉक्स है, आपका आईफोन और अल्ट्रा वॉच, और ये आपके कस्टम चार्ज हैं 6000, ये आपको पे करने होंगे, ठीक है। कितना समय लग जाएगा पे करने में आपको, वो भी हमें बता दीजिएगा। और ये इनको कस्टम देंगे तो आपका पार्सल हमें देंगे, ठीक है। ᱡᱟᱦᱟᱸ ᱠᱚ ᱦᱚᱸᱜᱼᱚᱭ ᱵᱷᱤᱰᱤᱭᱳ ᱯᱮ ᱧᱮᱞ ᱠᱮᱫ ᱛᱟᱵᱚᱱ, ᱡᱟᱦᱟᱸ ᱫᱚ ᱵᱚᱠᱥ ᱨᱮ ᱡᱟᱢ ᱡᱟᱢ ᱤᱞᱮᱠᱴᱨᱚᱱᱤᱠ ᱨᱮᱱᱟᱜ ᱵᱟᱲᱟ ᱵᱷᱟᱭ ᱪᱷᱳᱴᱟ ᱵᱷᱟᱭ ᱛᱟᱹᱠᱤᱱᱟᱜ ᱯᱷᱳᱴᱳᱭ ᱞᱟᱜᱟᱣ ᱠᱟᱫᱟ, ᱡᱟᱦᱟᱸ ᱫᱚ ᱚᱱᱟ ᱫᱚ ᱯᱟᱨᱥᱮᱞ ᱞᱟᱹᱜᱤᱫ ᱱᱚᱝᱠᱟᱭ ᱢᱮᱱᱫᱟ ᱩᱱᱤ᱾ ᱢᱮᱱᱠᱷᱟᱱ ᱱᱚᱣᱟ ᱫᱚ ᱥᱠᱮᱢ ᱠᱟᱱᱟ, ᱯᱷᱨᱚᱰ ᱠᱟᱱᱟ᱾ ᱡᱟᱦᱟᱸᱭ ᱠᱚ ᱞᱟᱞᱚᱪ ᱠᱚ ᱞᱟᱹᱜᱤᱫ ᱱᱚᱣᱟ ᱱᱚᱝᱠᱟ ᱠᱚ ᱩᱱᱠᱩ ᱯᱞᱟᱱ ᱠᱚ ᱪᱟᱞᱟᱣ ᱠᱟᱫᱟ᱾ ᱟᱨ ᱱᱚᱣᱟ ᱵᱷᱤᱰᱤᱭᱳ ᱢᱟ ᱦᱟᱸᱜ ᱟᱯᱮ ᱠᱚᱞ ᱞᱟᱜᱟᱭ ᱯᱮ, ᱚᱱᱮ ᱢᱮᱥᱮᱡᱽ ᱞᱟᱛᱟᱨ ᱨᱮ ᱰᱟᱭᱮᱞ ᱠᱟᱛᱮ ᱠᱚᱞ ᱞᱟᱜᱟᱭ ᱯᱮ, ᱣᱟᱴᱥᱚᱯ ᱞᱟᱜᱟᱭ ᱯᱮ, ᱱᱚᱣᱟ ᱵᱷᱤᱰᱤᱭᱳ 100% ᱠᱚ ᱠᱩᱞ ᱯᱮ ᱜᱮᱭᱟ᱾ ᱚᱱᱟᱛᱮᱧ ᱢᱮᱛᱟ ᱯᱮ ᱠᱟᱱᱟ, ᱟᱯᱮ ᱦᱚᱸ ᱥᱟᱵᱫᱷᱟᱱ ᱛᱟᱦᱮᱱ ᱛᱟᱵᱚᱱ ᱯᱮ᱾ ᱱᱚᱣᱟ ᱠᱚ ᱢᱮᱥᱮᱡᱽ ᱨᱮ ᱥᱮ ᱱᱚᱣᱟ ᱠᱚ ᱵᱷᱚᱭᱮᱥ ᱨᱮ ᱟᱞᱚ ᱯᱮ ᱤᱭᱟᱹᱜᱼᱟ᱾ ᱡᱟᱢ ᱡᱟᱢ ᱤᱞᱮᱠᱴᱨᱚᱱᱤᱠ ᱛᱟᱹᱠᱤᱱ ᱫᱚ, ᱩᱱᱠᱤᱱ ᱪᱷᱳᱴᱟ ᱵᱷᱟᱭ ᱵᱟᱲᱟ ᱵᱷᱟᱭ ᱛᱟᱹᱠᱤᱱ ᱫᱚ, ᱩᱱᱠᱤᱱ ᱯᱷᱮᱢᱟᱥ ᱠᱟᱱᱟ ᱠᱤᱱ, ᱢᱮᱱᱠᱷᱟᱱ ᱩᱱᱠᱤᱱᱟᱜ ᱧᱩᱛᱩᱢ ᱛᱮ ᱮᱴᱟᱜ ᱦᱚᱲ ᱠᱚ ᱯᱷᱨᱚᱰ ᱫᱟ ᱟᱨ ᱯᱚᱭᱥᱟ ᱱᱚᱝᱠᱟ ᱠᱚ ᱡᱚᱢᱮᱫ ᱛᱟᱠᱚᱣᱟ᱾ ᱛᱚ ᱵᱚᱭᱦᱟ ᱠᱚ, ᱟᱞᱚ ᱯᱮ ᱢᱮᱱᱟ ᱱᱩᱭ ᱟᱭᱯᱷᱳᱱ ᱥᱮ ᱟᱭᱯᱮᱰ ᱞᱟᱹᱴᱩ ᱢᱳᱵᱟᱭᱤᱞ ᱥᱮ 80-90 ᱦᱟᱡᱟᱨ ᱴᱟᱠᱟ ᱨᱮᱱᱟᱜ ᱜᱤᱯᱷᱴ ᱨᱮᱠᱚ ᱤᱢᱟᱹᱧ ᱠᱟᱱᱟ᱾ ᱟᱨᱮ ᱠᱟᱵᱷᱤ ᱛᱤᱥ ᱨᱮᱜᱮ ᱵᱟᱠᱚ ᱮᱢᱚᱜᱼᱟ ᱜᱤᱯᱷᱴ ᱨᱮᱫᱚ᱾ ᱛᱚ ᱵᱚᱭᱦᱟ, ᱤᱱᱯᱷᱚᱨᱢᱮᱥᱚᱱ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱟᱨ ᱵᱷᱤᱰᱤᱭᱳ ᱞᱟᱭᱤᱠ ᱛᱚᱨᱟᱣ ᱛᱟᱵᱚᱱ ᱯᱮ᱾ ᱪᱮᱱᱮᱞ ᱨᱮ ᱱᱟᱣᱟ ᱯᱮᱲᱟ ᱢᱮᱱᱟᱜ ᱯᱮ ᱠᱷᱟᱡ ᱪᱮᱱᱮᱞ ᱥᱟᱵᱥᱠᱨᱟᱭᱤᱵ ᱛᱚᱨᱟᱭ ᱛᱟᱵᱚᱱ ᱯᱮ ᱟᱨ ᱵᱮᱞ ᱟᱭᱠᱚᱱ ᱜᱷᱟᱱᱴᱤ ᱦᱚᱸ ᱫᱟᱵᱟᱣ ᱛᱚᱨᱟᱭ ᱛᱟᱵᱚᱱ ᱯᱮ᱾ ᱟᱨ ᱱᱚᱝᱠᱟᱱᱟᱜ ᱴᱚᱯᱤᱠ ᱥᱟᱶ ᱛᱮᱵᱚᱱ ᱧᱟᱯᱟᱢᱟ ᱟᱨᱦᱚᱸ᱾ ᱥᱟᱱᱟᱢ ᱠᱚᱜᱮ ᱡᱚᱦᱟᱨ, ᱡᱟᱭ ᱦᱤᱱᱫ, ᱵᱚᱱᱫᱮ ᱢᱟᱛᱚᱨᱚᱢ᱾